ᱱᱚᱜᱼᱚᱭ ᱱᱚᱝᱠᱟ ᱛᱟᱵᱚᱱ ᱤᱧᱟᱹᱜ ᱡᱟᱸᱜᱟ ᱨᱮᱱᱟᱜ ᱚᱵᱚᱥᱛᱷᱟ᱾ ᱮᱦᱚᱵ ᱫᱚ ᱛᱟᱦᱮᱸᱫ ᱴᱩᱰᱩ ᱥᱟᱨ, ᱩᱱᱤ ᱜᱮ ᱱᱟᱦᱟᱜ ᱚᱯᱟᱨᱮᱥᱚᱱ ᱠᱤᱫᱤᱧᱟᱭ᱾ ᱟᱨ ᱡᱟᱦᱟᱸ ᱛᱤᱱᱟᱹᱜ ᱜᱟᱝ ᱞᱮᱱᱟ ᱛᱤᱧ ᱢᱟᱭᱟᱝ ᱠᱚ, ᱚᱱᱟ ᱠᱚ ᱡᱚᱛᱚ᱾ ᱟᱨ ᱱᱚᱣᱟ ᱫᱚ ᱠᱚᱸᱦᱰᱟ ᱟᱲᱟᱜ ᱠᱟᱱᱟ ᱱᱟᱦᱟᱜ ᱛᱟᱵᱚᱱ, ᱠᱚᱸᱦᱰᱟ ᱟᱲᱟᱜ ᱟᱨ ᱵᱤᱞᱟᱹᱛᱤ ᱵᱟᱪᱚ᱾ ᱦᱳᱭ ᱵᱟ᱾ ᱟᱨ ᱫᱟᱜ ᱥᱩᱢᱩᱝ ᱜᱮ ᱱᱟᱦᱟᱜ ᱢᱮᱥᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱡᱟᱱᱟᱢ ᱚᱲᱟᱜ ᱨᱮᱜᱮ ᱢᱤᱱᱟᱹᱧᱟ ᱛᱟᱵᱚᱱ, ᱢᱮᱱᱫᱚ ᱡᱷᱟᱲᱠᱷᱚᱸᱰ ᱫᱤᱥᱚᱢ ᱦᱟᱛᱟ ᱵᱟᱡᱟᱨ ᱠᱷᱚᱱᱟᱜ ᱫᱚ ᱱᱟᱦᱟᱜ ᱦᱚᱞᱟ ᱵᱟᱝ ᱢᱟᱫᱷᱮᱨ ᱦᱤᱞᱳᱜ ᱟᱹᱭᱩᱵ ᱩᱛᱟᱹᱨ ᱚᱲᱟᱜ ᱫᱚ ᱱᱟᱦᱟᱜ ᱤᱧ ᱥᱮᱴᱮᱨ ᱟᱠᱟᱱᱟ᱾ ᱟᱫᱚ ᱱᱤᱛᱚᱜ ᱫᱚ ᱱᱟᱦᱟᱜ ᱟᱨᱦᱚᱸ ᱨᱟᱭᱨᱚᱝᱯᱩᱨ ᱵᱟᱡᱟᱨ ᱥᱮᱫ ᱤᱧ ᱜᱳᱭᱤᱝ ᱧᱚᱜᱚᱜᱼᱟ ᱛᱟᱵᱚᱱ᱾ ᱴᱟᱭᱤᱢ ᱫᱚ ᱱᱟᱦᱟᱜ ᱥᱟᱰᱮᱭᱮᱱᱟ 10ᱴᱟ 8, ᱛᱮᱦᱮᱧ ᱫᱚ ᱱᱟᱦᱟᱜ ᱢᱚᱝᱜᱚᱞᱵᱟᱨ ᱠᱟᱱᱟ, ᱢᱮᱱᱫᱚ 4 ᱛᱟᱹᱨᱤᱠᱷ ᱯᱟᱲᱟᱜ ᱠᱟᱱᱟ ᱛᱟᱵᱚᱱ᱾ ᱟᱨ ᱨᱟᱭᱨᱚᱝᱯᱩᱨ ᱵᱟᱡᱟᱨ ᱫᱚ ᱱᱟᱦᱟᱜ ᱚᱱᱟ ᱠᱷᱟᱹᱛᱤᱨ ᱤᱧ ᱥᱮᱱᱚᱜ ᱠᱟᱱᱟ, ᱡᱟᱦᱟᱸ ᱨᱮ ᱤᱧ ᱵᱟᱡᱟᱣ ᱠᱟᱱᱟ, ᱧᱮᱞ ᱟᱠᱟᱫ ᱜᱮᱭᱟ ᱱᱟᱦᱟᱜ ᱯᱮ᱾ ᱟᱫᱚ ᱚᱱᱟ ᱦᱚᱞᱟ ᱵᱟᱝ ᱢᱟᱫᱷᱮᱨ ᱦᱤᱞᱳᱜ ᱦᱟᱛᱟ ᱠᱷᱚᱱᱟᱜ ᱚᱲᱟᱜ ᱦᱤᱡᱩᱜ ᱡᱚᱠᱷᱚᱱ ᱚᱯᱟᱨᱮᱥᱚᱱ ᱦᱚᱪᱚ ᱟᱠᱟᱫᱟᱹᱧ, ᱮᱱᱠᱷᱟᱱ ᱛᱮᱦᱮᱧ ᱫᱚ ᱱᱟᱦᱟᱜ ᱵᱮᱱᱰᱮᱡᱽ ᱨᱟᱲᱟ ᱠᱷᱟᱹᱛᱤᱨ ᱜᱮ ᱱᱟᱦᱟᱜ ᱨᱟᱭᱨᱚᱝᱯᱩᱨ ᱵᱟᱡᱟᱨ ᱫᱚ ᱱᱟᱦᱟᱜ ᱤᱧ ᱥᱮᱱᱚᱜ ᱠᱟᱱᱟ᱾ ᱟᱨ ᱨᱟᱭᱨᱚᱝᱯᱩᱨ ᱵᱟᱡᱟᱨ ᱨᱤᱱᱤᱡ ᱢᱮᱱᱫᱚ ᱟᱹᱰᱤ ᱯᱷᱮᱢᱟᱥ ᱰᱚᱠᱴᱚᱨ, ᱵᱮᱥᱴ ᱰᱚᱠᱴᱚᱨ ᱴᱩᱰᱩ ᱥᱟᱨ, ᱩᱱᱤ ᱜᱮ ᱱᱟᱦᱟᱜ ᱚᱯᱟᱨᱮᱥᱚᱱ ᱠᱤᱫᱤᱧᱟᱭ᱾ ᱟᱨ ᱡᱟᱦᱟᱸ ᱛᱤᱱᱟᱹᱜ ᱜᱟᱝ ᱞᱮᱱᱟ ᱛᱤᱧ ᱢᱟᱭᱟᱝ ᱠᱚ, ᱚᱱᱟ ᱠᱚ ᱡᱚᱛᱚ ᱚᱰᱚᱠ ᱯᱷᱩᱨᱪᱟᱹ ᱠᱮᱫᱼᱟ᱾ ᱟᱨ ᱞᱟᱥᱴ ᱚᱯᱥᱚᱱ ᱚᱱᱟ ᱜᱮ ᱛᱟᱦᱮᱸ ᱞᱮᱱᱟ, ᱵᱟᱹᱧ ᱚᱯᱟᱨᱮᱥᱚᱱᱮᱫ ᱛᱮᱦᱚᱸ ᱵᱟᱭ ᱜᱟᱱᱚᱜ ᱠᱟᱱᱟ᱾ ᱟᱨ ᱨᱟᱱ ᱡᱚᱢ ᱛᱮᱫᱚ ᱦᱩᱱᱟᱹᱝ 2-3 ᱢᱟᱥ ᱤᱧ ᱡᱚᱢ ᱨᱮᱦᱚᱸ ᱦᱩᱱᱟᱹᱝ ᱥᱮ ᱚᱱᱟ ᱯᱷᱩᱞᱟᱹᱣ ᱫᱚ ᱚᱱᱠᱟ ᱜᱮ ᱛᱟᱦᱮᱸ ᱠᱚᱜᱼᱟ᱾ ᱮᱱᱠᱷᱟᱱ ᱯᱩᱨᱟᱹ ᱚᱯᱟᱨᱮᱥᱚᱱ ᱠᱤᱫᱤᱧᱟ, ᱱᱤᱛᱚᱜ ᱫᱚ ᱯᱩᱨᱟᱹ ᱵᱮᱥ ᱜᱤᱧ ᱵᱩᱡᱷᱟᱹᱣᱮᱫᱼᱟ᱾ ᱟᱫᱚ ᱥᱮᱱ ᱠᱟᱛᱮᱫ ᱵᱮᱱᱰᱮᱡᱽ ᱨᱟᱲᱟ ᱠᱟᱛᱮᱫ ᱜᱮ ᱱᱟᱦᱟᱜ ᱪᱮᱫ ᱞᱮᱠᱟ ᱚᱱᱟ ᱴᱷᱤᱠ ᱟᱠᱟᱱᱟ ᱵᱟᱭ ᱴᱷᱤᱠ ᱟᱠᱟᱱᱟ, ᱚᱱᱟ ᱫᱚ ᱱᱟᱦᱟᱜ ᱵᱮᱱᱰᱮᱡᱽ ᱨᱟᱲᱟ ᱠᱟᱛᱮᱫ ᱩᱛᱟᱹᱨ ᱜᱮ ᱱᱟᱦᱟᱜ ᱵᱟᱰᱟᱭᱚᱜᱼᱟ᱾ ᱟᱫᱚ ᱚᱱᱮ ᱚᱱᱠᱟ ᱛᱟᱵᱚᱱ ᱱᱚᱜᱼᱚᱭ ᱱᱚᱝᱠᱟ ᱴᱟᱴᱠᱟ ᱜᱮ ᱵᱟᱡᱟᱣ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱟᱨ ᱩᱱᱟᱹᱜ ᱰᱷᱮᱨ ᱢᱮᱪ ᱢᱤᱥ ᱦᱩᱭᱱᱟ ᱪᱮ, ᱢᱟᱱᱮ ᱞᱟᱹᱴᱩ ᱞᱟᱹᱴᱩ ᱴᱩᱨᱱᱟᱢᱮᱱᱴ᱾ ᱟᱨ ᱩᱭᱦᱟᱹᱨᱮᱫ ᱠᱷᱟᱱ ᱫᱩᱠ ᱜᱮ ᱵᱩᱡᱷᱟᱹᱜ ᱠᱟᱱᱟ᱾ ᱟᱨ ᱪᱮᱠᱟ ᱱᱚᱣᱟ ᱱᱚᱜᱼᱚᱭ ᱱᱚᱝᱠᱟ ᱢᱟᱹᱱᱢᱤ ᱡᱤᱵᱚᱱ ᱨᱮᱱᱟᱜ ᱪᱮᱫ ᱜᱮᱨᱮᱱᱴᱤ ᱦᱚᱸ ᱵᱟᱹᱪᱩᱜᱼᱟ᱾ ᱱᱤᱛᱚᱜ ᱴᱷᱤᱠ ᱜᱮᱵᱚ ᱛᱟᱦᱮᱱᱟ, ᱫᱷᱤᱱᱟᱹᱝ ᱠᱷᱟᱱ ᱪᱮᱫ ᱵᱚ ᱪᱤᱠᱟᱹᱜᱼᱟ ᱟᱵᱚ ᱦᱚᱸ ᱵᱟᱵᱚ ᱵᱟᱲᱟᱭᱟ᱾ ᱚᱱᱟ ᱠᱷᱟᱹᱛᱤᱨ ᱛᱮ ᱢᱟᱹᱱᱢᱤ ᱡᱤᱵᱚᱱ ᱵᱚ ᱧᱟᱢ ᱟᱠᱟᱫ ᱱᱚᱣᱟ ᱫᱷᱟᱹᱨᱛᱤ ᱢᱩᱧᱪᱤᱯᱩᱨᱤ ᱢᱤᱫᱴᱟᱝ ᱨᱟᱹᱥᱠᱟᱹ ᱨᱚᱢᱚᱡᱽ ᱨᱮᱜᱮ ᱵᱚ ᱛᱟᱦᱮᱱᱟ, ᱢᱚᱱᱮ ᱡᱤᱣᱤ ᱠᱚ ᱵᱟᱝ ᱠᱟᱹᱦᱤᱥ ᱠᱟᱛᱮᱫ᱾ ᱟᱫᱚ ᱱᱤᱛᱚᱜ ᱨᱟᱭᱨᱚᱝᱯᱩᱨ ᱵᱟᱡᱟᱨ ᱥᱮᱫ ᱜᱤᱧ ᱥᱮᱱᱚᱜᱼᱟ ᱛᱟᱵᱚᱱ᱾ ᱴᱟᱭᱤᱢ ᱢᱟ ᱚᱱᱮ ᱚᱱᱠᱟ ᱱᱟᱦᱟᱜ ᱟᱹᱰᱤ ᱵᱮᱲᱟ ᱜᱮ ᱦᱩᱭ ᱜᱚᱫ ᱮᱱᱟ᱾ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱜᱮ ᱱᱟᱦᱟᱜ ᱩᱴᱷᱟᱹᱣ ᱩᱛᱟᱹᱨᱚᱜᱼᱟ᱾ ᱟᱨ ᱱᱚᱜᱼᱚᱭ ᱱᱚᱝᱠᱟ ᱛᱟᱵᱚᱱ ᱤᱧᱟᱹᱜ ᱡᱟᱸᱜᱟ ᱨᱮᱱᱟᱜ ᱚᱵᱚᱥᱛᱷᱟ᱾ ᱮᱦᱚᱵ ᱫᱚ ᱛᱟᱦᱮᱸᱫ ᱴᱩᱰᱩ ᱥᱟᱨ ᱫᱚ ᱚᱱᱟ ᱥᱤᱨᱤᱡ ᱛᱮᱜᱮ ᱚᱰᱚᱠ ᱠᱮᱜᱼᱟ, ᱟᱫᱚ ᱢᱟᱭᱟᱢ ᱯᱩᱨᱟᱹ ᱫᱟᱲᱠᱮ ᱟᱠᱟᱱᱟ ᱪᱮ, ᱮᱱᱠᱷᱟᱱ ᱵᱟᱫᱽᱫᱷᱚ ᱛᱮ ᱟᱡ ᱦᱚᱸ ᱜᱮᱫ ᱯᱟᱲᱟᱣ ᱟᱫᱮᱭᱟ᱾ ᱟᱫᱚ ᱜᱮᱫ ᱠᱟᱛᱮᱫ ᱱᱟᱦᱟᱜ ᱱᱚᱜᱼᱚ ᱱᱚᱝᱠᱟ ᱵᱮᱱᱰᱮᱡᱽ ᱟᱠᱟᱫᱤᱧᱟ᱾ ᱟᱫᱚ ᱛᱮᱦᱮᱧ ᱮ ᱰᱮᱴ ᱟᱠᱟᱫᱤᱧᱟ, ᱛᱮᱦᱮᱧ ᱱᱟᱦᱟᱜ ᱮ ᱨᱟᱲᱟᱭᱤᱧᱟ᱾ ᱟᱫᱚ ᱥᱮᱱ ᱠᱟᱛᱮᱫ ᱪᱮᱫ ᱞᱮᱠᱟ ᱴᱷᱤᱠ ᱟᱠᱟᱱᱟ ᱵᱟᱭ ᱴᱷᱤᱠ ᱟᱠᱟᱱᱟ, ᱚᱱᱟ ᱫᱚ ᱱᱟᱦᱟᱜ ᱟᱡ ᱴᱷᱮᱱ ᱥᱮᱱ ᱠᱟᱛᱮᱫ ᱩᱛᱟᱹᱨ ᱱᱟᱦᱟᱜ ᱵᱟᱲᱟᱭᱚᱜᱼᱟ ᱛᱟᱵᱚᱱ, ᱱᱚᱣᱟ ᱨᱟᱲᱟ ᱞᱮ ᱩᱛᱟᱹᱨ᱾ ᱟᱨ ᱱᱚᱜᱼᱚ ᱱᱚᱝᱠᱟ ᱦᱩᱰᱤᱧ ᱦᱩᱰᱤᱧ ᱵᱟᱡᱟᱣ ᱜᱮ ᱩᱱᱟᱹᱜ ᱥᱤᱨᱤᱭᱟᱥ ᱮᱱᱟ, ᱞᱟᱥᱴ ᱨᱮ ᱚᱯᱟᱨᱮᱥᱚᱱ ᱦᱚᱸ ᱯᱟᱲᱟᱣ ᱟᱫᱤᱧᱟ᱾ ᱟᱹᱰᱤ ᱢᱩᱥᱠᱤᱞᱮᱢ ᱵᱩᱡᱷᱟᱹᱣᱟ ᱛᱟᱵᱚᱱ ᱱᱚᱜᱼᱚ ᱱᱚᱝᱠᱟ᱾ ᱟᱨ ᱤᱧ ᱟᱭᱳ ᱫᱚ ᱤᱥᱤᱱ ᱵᱟᱥᱟᱝ ᱠᱚᱨᱮ ᱜᱮ ᱢᱮᱱᱟᱭᱟ᱾ ᱟᱫᱚ ᱛᱮᱦᱮᱧ ᱫᱚ ᱟᱹᱰᱤ ᱞᱮᱴ ᱩᱛᱟᱹᱨ, ᱩᱛᱩ ᱦᱚᱸ ᱵᱟᱭ ᱤᱥᱤᱱ ᱟᱠᱟᱫᱼᱟ, ᱟᱨ ᱫᱟᱠᱟ ᱠᱚᱢᱟ ᱨᱮᱸᱜᱮᱡ ᱤᱧ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱛᱮᱦᱮᱧᱟᱜ ᱟᱭᱴᱮᱢ ᱟᱹᱰᱤ ᱪᱮᱦᱨᱟ ᱥᱤᱵᱤᱞ ᱜᱮ ᱧᱮᱞᱚᱜ ᱠᱟᱱᱟ᱾ ᱟᱫᱚ ᱟᱹᱣᱨᱤ ᱤᱥᱤᱱᱚᱜᱼᱟ, ᱜᱷᱟᱱᱴᱟ ᱵᱟᱲᱟ ᱨᱮ ᱢᱮᱱᱟᱭᱟ᱾ ᱟᱨ ᱱᱚᱣᱟ ᱫᱚ ᱠᱚᱸᱦᱰᱟ ᱟᱲᱟᱜ ᱠᱟᱱᱟ ᱱᱟᱦᱟᱜ ᱛᱟᱵᱚᱱ, ᱠᱚᱸᱦᱰᱟ ᱟᱲᱟᱜ ᱟᱨ ᱵᱤᱞᱟᱹᱛᱤ ᱵᱟᱪᱚ᱾ ᱦᱳᱭ ᱵᱟ᱾ ᱟᱨ ᱫᱟᱜ ᱥᱩᱢᱩᱝ ᱜᱮ ᱱᱟᱦᱟᱜ ᱢᱮᱥᱟ ᱟᱠᱟᱫ, ᱪᱮᱫ ᱦᱚᱸ ᱵᱟᱝ᱾ ᱠᱚᱸᱰᱷᱟ ᱟᱲᱟᱜ, ᱵᱤᱞᱟᱹᱛᱤ, ᱫᱟᱜ ᱟᱨ ᱵᱩᱞᱩᱝ, ᱤᱱᱟᱹ ᱜᱮ ᱪᱮ? ᱦᱳᱭ, ᱤᱱᱟᱹ᱾ ᱥᱟᱥᱟᱝ ᱢᱚᱥᱞᱟ ᱠᱚ, ᱥᱩᱱᱩᱢ ᱠᱚᱢᱟ ᱵᱟᱝᱟ᱾ ᱵᱟᱝ᱾ ᱟᱨ ᱠᱚᱸᱰᱷᱟ ᱟᱲᱟᱜ ᱫᱚ ᱛᱟᱵᱚᱱ ᱱᱤᱝᱠᱟᱹ ᱜᱮ ᱥᱤᱵᱤᱞᱟ᱾ ᱟᱨ ᱱᱚᱣᱟ ᱡᱩᱫᱤᱢ ᱥᱟᱥᱟᱝ ᱢᱚᱥᱞᱟ, ᱥᱤᱵᱤᱞ ᱵᱟᱭ ᱥᱤᱵᱤᱞᱟ, ᱵᱟᱪᱚ? ᱦᱳᱭ, ᱵᱟᱝ᱾ ᱟᱨ ᱱᱚᱜᱼᱚ ᱱᱚᱝᱠᱟᱱᱟᱜ ᱟᱲᱟᱜ ᱡᱚᱢ ᱦᱩᱭᱩᱜ ᱠᱟᱱᱟ, ᱠᱚᱸᱰᱷᱟ ᱟᱲᱟᱜ ᱡᱚᱢ ᱛᱮ ᱵᱚᱰᱤ ᱵᱮᱱᱟᱣ ᱦᱩᱭᱩᱜᱼᱟ᱾ ᱟᱫᱚ ᱵᱟᱝᱟ, ᱤᱥᱤᱱ ᱟᱠᱟᱫ ᱩᱛᱩ ᱟᱨ ᱵᱟᱦᱟ ᱠᱚᱵᱤ ᱟᱨ ᱚ, ᱟᱨᱦᱚᱸᱢ ᱤᱥᱤᱱ ᱟᱠᱟᱫ ᱜᱮᱭᱟ? ᱦᱳᱭ, ᱱᱚᱣᱟ ᱫᱚ, ᱟᱪᱪᱷᱟ, ᱛᱟᱭᱚᱢ ᱛᱮᱧ ᱤᱥᱤᱱ ᱧᱚᱜ ᱜᱮᱭᱟ᱾ ᱚ ᱦᱚᱸ, ᱱᱚᱣᱟ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱦᱚᱸᱠᱚ ᱟᱹᱜᱩ ᱜᱚᱫ ᱟᱹᱫᱤᱧᱟ ᱛᱟᱵᱚᱱ᱾ ᱟᱨ ᱚᱱᱮ ᱚᱱᱠᱟ ᱱᱟᱦᱟᱜ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱢᱟ ᱛᱟᱵᱚᱱ, ᱱᱚᱣᱟ ᱢᱟ ᱱᱟᱦᱟᱜ ᱤᱭᱟᱹ ᱠᱟᱱᱟ, ᱵᱟᱦᱟ ᱠᱚᱵᱤ ᱵᱤᱞᱟᱹᱛᱤ, ᱟᱨ ᱱᱚᱣᱟ ᱫᱚ ᱱᱟᱦᱟᱜ ᱠᱚᱸᱰᱷᱟ ᱟᱲᱟᱜ ᱟᱨ ᱵᱤᱞᱟᱹᱛᱤ, ᱟᱨ ᱱᱚᱣᱟ ᱫᱚ ᱱᱟᱦᱟᱜ ᱞᱚᱞᱚ ᱢᱟᱹᱰᱤ ᱫᱟᱠᱟ ᱠᱟᱱᱟ ᱛᱟᱵᱚᱱ᱾ ᱟᱨ ᱛᱮᱦᱮᱧᱟᱜ ᱢᱟᱹᱰᱤ ᱫᱟᱠᱟ, ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱟᱦᱟᱜ ᱱᱮᱜᱼᱮ ᱱᱤᱱᱟᱹᱜ ᱜᱮ᱾ ᱟᱨ ᱛᱟᱵᱚᱱ ᱵᱮᱲᱟ ᱦᱚᱸᱭ ᱯᱚᱞᱚᱢ ᱜᱚᱫ ᱮᱱᱟ, ᱟᱨ ᱱᱤᱛᱚᱜ ᱫᱚ ᱤᱧ ᱦᱚᱸ ᱥᱟᱡᱟᱣ ᱥᱟᱯᱲᱟᱣ ᱠᱟᱛᱮ ᱤᱧ ᱚᱰᱚᱠ ᱜᱚᱫ ᱮᱱᱟ ᱨᱟᱭᱨᱚᱝᱯᱩᱨ ᱜᱟᱲ ᱵᱟᱡᱟᱨ᱾ ᱟᱨ ᱱᱚᱜᱼᱚᱭ ᱱᱚᱣᱟ ᱱᱟᱦᱟᱜ ᱛᱟᱵᱚᱱ ᱤᱧᱟᱹᱜ ᱥᱟᱫᱚᱢ ᱜᱟᱹᱰᱤ ᱛᱮᱜᱮ ᱱᱟᱦᱟᱜ ᱤᱧ ᱠᱟᱢᱥᱟᱣ ᱥᱮᱴᱮᱨᱚᱜᱼᱟ᱾ ᱮᱠᱞᱟ ᱜᱮ ᱱᱟᱦᱟᱜ ᱤᱧ ᱥᱮᱱᱚᱜᱼᱟ ᱛᱟᱵᱚᱱ᱾ ᱤᱭᱳ, ᱢᱟ ᱛᱚᱵᱮ ᱥᱮᱱᱚᱜ ᱠᱟᱹᱱᱟᱹᱧ᱾ ᱟᱨ ᱠᱟᱛᱷᱟ ᱨᱮᱢᱟ ᱠᱚ ᱢᱮᱱᱟ, ᱠᱳᱞᱠᱟᱛᱟ ᱨᱮᱜᱮ ᱦᱟᱹᱛᱤ ᱵᱤᱞᱤ ᱢᱟ, ᱨᱟᱭᱨᱚᱝᱯᱩᱨ ᱨᱮᱢᱟ ᱥᱤᱢ ᱵᱤᱞᱤ᱾ ᱟᱫᱚ ᱪᱮᱫ ᱤᱧ ᱟᱹᱜᱩ ᱛᱚᱨᱟ, ᱥᱤᱢ ᱵᱤᱞᱤ ᱪᱮ ᱦᱟᱹᱛᱤ ᱵᱤᱞᱤ? ᱪᱮ ᱞᱟᱹᱰᱩ ᱜᱮ, ᱦᱮᱲᱮᱢ ᱞᱟᱹᱰᱩ? ᱡᱚᱢᱟᱜ ᱠᱚ? ᱟᱪᱪᱷᱟ, ᱴᱷᱤᱠ ᱜᱮᱭᱟ᱾ ᱟᱨ ᱛᱟᱵᱚᱱ ᱨᱟᱭᱨᱚᱝᱯᱩᱨ ᱦᱚᱥᱯᱤᱴᱟᱞ ᱦᱚᱸ ᱥᱮᱴᱮᱨ ᱩᱛᱟᱹᱨ ᱦᱩᱭᱱᱟ᱾ ᱟᱨ ᱴᱩᱰᱩ ᱥᱟᱨ ᱫᱚ ᱱᱟᱦᱟᱜ ᱱᱤᱛᱚᱜ ᱫᱚ ᱱᱚᱜᱼᱚᱭ ᱱᱚᱰᱮ ᱜᱮ ᱱᱟᱦᱟᱜ ᱰᱨᱮᱥᱤᱝ, ᱢᱟᱱᱮ ᱤᱭᱟᱹ ᱠᱤᱫᱤᱧᱟ ᱱᱟᱦᱟᱜ, ᱚᱯᱟᱨᱮᱥᱚᱱ ᱠᱤᱫᱤᱧᱟ ᱱᱚᱜᱼᱚ ᱱᱚᱣᱟ ᱨᱩᱢ ᱨᱮᱜᱮ᱾ ᱟᱫᱚ ᱴᱩᱰᱩ ᱥᱟᱨ ᱦᱚᱸ ᱩᱱᱤ ᱢᱟ ᱵᱚᱞ ᱮᱱᱮᱡ ᱨᱩᱥᱤᱠᱟ ᱠᱚᱲᱟ ᱠᱟᱱ ᱫᱚ, ᱮᱱᱛᱮᱫ ᱩᱱᱤ ᱱᱤᱛᱚᱜ ᱵᱟᱹᱪᱩᱜ ᱮᱭᱟ᱾ ᱯᱷᱳᱱ ᱟᱫᱤᱧ ᱛᱟᱦᱮᱸᱫ, ᱢᱮᱱᱟ ᱵᱚᱞ ᱮᱱᱮᱡ ᱚᱠᱟᱨᱮ ᱦᱩᱭᱩᱜ ᱠᱟᱱᱟ ᱵᱚᱞᱮ ᱫᱟ? ᱚᱠᱟ ᱨᱮᱪᱚᱝ ᱦᱩᱭᱩᱜ ᱠᱟᱱᱟ᱾ ᱟᱫᱚ ᱱᱤᱛᱚᱜ ᱱᱟᱦᱟᱜ ᱱᱩᱭ ᱵᱟᱹᱱᱰᱤ ᱥᱟᱞᱟᱜ ᱧᱟᱯᱟᱢ ᱦᱩᱭ ᱠᱟᱱᱟ, ᱢᱮᱱᱫᱚ ᱱᱩᱭ ᱟᱹᱰᱤ ᱢᱟᱨᱟᱝ ᱯᱷᱟᱭᱱᱮᱱᱥᱚᱨ ᱠᱟᱱᱟᱭ ᱟᱨ ᱟᱹᱰᱤ ᱢᱟᱨᱟᱝ ᱠᱤᱥᱟᱹᱬ ᱦᱚᱸ ᱠᱤᱥᱟᱹᱬ ᱠᱟᱱᱟᱭ᱾ ᱟᱨ ᱠᱤᱥᱟᱹᱬ ᱦᱚᱲ ᱢᱟ ᱱᱚᱜᱼᱚ ᱱᱚᱣᱟ ᱞᱟᱡ ᱛᱮᱜᱮᱢ ᱴᱷᱤᱠᱟᱹ ᱠᱚᱣᱟ, ᱞᱟᱡ ᱡᱟᱦᱟᱸᱭ ᱚᱰᱚᱠ ᱧᱚᱜ ᱟᱠᱟᱱᱟ ᱩᱱᱤ ᱫᱚ ᱵᱷᱟᱹᱵᱤ ᱠᱷᱟᱱ ᱟᱹᱰᱤ ᱠᱤᱥᱟᱹᱬ ᱦᱚᱲ ᱠᱟᱱᱟᱭ᱾ ᱟᱫᱚ ᱵᱟᱹᱱᱰᱤ ᱫᱟ ᱦᱚᱸ ᱯᱷᱳᱱ ᱟᱫᱤᱧ, ᱟᱫᱚ ᱢᱤᱛᱟᱹᱧ ᱠᱟᱱᱟ, ᱢᱮᱛᱟᱭ ᱠᱟᱹᱱᱟᱹᱧ, "ᱦᱤᱡᱩᱜ ᱢᱮ ᱛᱚᱵᱮ ᱫᱮᱞᱟ᱾" ᱟᱫᱚ ᱜᱚᱲᱚ ᱧᱚᱜ ᱟᱠᱟᱫᱤᱧᱟ, ᱟᱫᱚ ᱚᱱᱟᱜᱮ ᱠᱩᱥᱤᱧ ᱵᱩᱡᱷᱟᱹᱣᱮᱫᱼᱟ᱾ ᱟᱨ ᱵᱟᱹᱱᱰᱤ ᱫᱟ, ᱞᱟᱹᱭ ᱧᱚᱜ ᱢᱮ ᱠᱷᱚᱵᱚᱨ ᱠᱚ᱾ ᱦᱚᱸ, ᱦᱟᱯᱮ ᱱᱤᱛᱚᱜ ᱰᱚᱠᱴᱚᱨ ᱢᱟ ᱵᱟᱹᱱᱩᱜ ᱠᱚᱣᱟ, ᱚᱯᱤᱥ ᱨᱮ ᱧᱮᱞ ᱠᱟᱛᱮ, ᱡᱟᱦᱟᱸᱭ ᱟᱹᱜᱩ ᱠᱟᱛᱮ, ᱰᱚᱠᱴᱚᱨ ᱞᱟᱹᱭ ᱠᱟᱛᱮ, ᱤᱭᱟᱹ, ᱦᱳᱭ, ᱡᱟᱦᱟᱸ ᱨᱮ, ᱰᱨᱮᱥᱤᱝ ᱦᱳᱭ, ᱟᱫᱚ ᱞᱟᱹᱭ ᱵᱟᱝ᱾ ᱠᱮᱜᱼᱟ, ᱟᱫᱚ ᱟᱹᱞᱤᱧ ᱰᱨᱮᱥᱤᱝ ᱦᱚᱪᱚᱭᱟ᱾ ᱰᱨᱮᱥᱤᱝ ᱠᱚᱫᱚ ᱱᱟᱦᱟᱜ ᱛᱟᱵᱚᱱ ᱯᱩᱨᱟᱹᱯᱩᱨᱤ ᱠᱚᱢᱯᱞᱤᱴ ᱵᱟᱲᱟ ᱜᱚᱫ ᱮᱱᱟ᱾ ᱱᱤᱛᱚᱜ ᱫᱚ ᱱᱟᱦᱟᱜ ᱨᱟᱭᱨᱚᱝᱯᱩᱨ ᱢᱮᱰᱤᱠᱮᱞ ᱵᱟᱦᱟᱨ ᱥᱮᱫ ᱨᱮ ᱢᱮᱱᱟᱜ ᱞᱮᱭᱟ᱾ ᱱᱚᱰᱮ ᱵᱟᱹᱱᱰᱤ ᱫᱟ ᱱᱟᱦᱟᱜ ᱱᱤᱛᱚᱜ ᱫᱚ ᱱᱚᱣᱟ ᱪᱮᱫ ᱮ ᱡᱚᱢ ᱦᱚᱪᱚᱭᱮᱫ ᱞᱮᱭᱟ ᱮᱱᱛᱮᱫ? ᱵᱟᱹᱱᱰᱤ ᱫᱟ, ᱪᱮᱫ ᱮᱢ ᱡᱚᱢ ᱦᱚᱪᱚᱭᱮᱫ ᱵᱚᱱᱟ? ᱦᱳᱭ, ᱵᱨᱟ᱾ ᱱᱚᱣᱟ ᱪᱮᱫ ᱱᱚᱣᱟ ᱡᱚᱢ ᱛᱮ ᱵᱚᱰᱤ ᱵᱮᱱᱟᱜᱼᱟ? ᱦᱳᱭ, ᱱᱟᱥᱮᱱᱟᱜ ᱦᱚᱲᱢᱚ ᱠᱚ ᱨᱮᱭᱟᱲ ᱨᱮᱭᱟᱲ ᱧᱚᱜᱚᱜᱼᱟ᱾ ᱟᱨ ᱵᱟᱹᱱᱰᱤ ᱫᱟ ᱛᱟᱠᱚ ᱠᱚ ᱦᱮᱡ ᱟᱠᱟᱱᱟ ᱱᱟᱦᱟᱜ ᱱᱩᱠᱩ ᱟᱠᱚ ᱰᱤᱯᱟᱨᱴᱢᱮᱱᱴ ᱜᱮ᱾ ᱱᱩᱭ ᱫᱚ ᱱᱟᱦᱟᱜ ᱵᱟᱹᱱᱰᱤ ᱫᱟ ᱵᱟᱵᱟ ᱠᱟᱱᱟᱭ ᱯᱟᱞᱮᱫ? ᱵᱟᱝ, ᱫᱟᱫᱟ, ᱫᱟᱫᱟ᱾ ᱦᱮᱸ, ᱫᱟᱫᱟ ᱠᱟᱱᱟᱭ᱾ ᱟᱪᱪᱷᱟ, ᱵᱮᱴᱟ ᱠᱟᱱᱟᱭ᱾ ᱟᱪᱪᱷᱟ, ᱴᱷᱤᱠ ᱜᱮᱭᱟ᱾ ᱟᱨ ᱛᱟᱵᱚᱱ ᱴᱟᱭᱤᱢ ᱠᱚᱢᱟ ᱵᱟᱹᱭ ᱵᱟᱹᱭ ᱛᱮ ᱯᱚᱞᱚᱢ ᱤᱫᱤᱜ ᱠᱟᱱᱟ᱾ ᱟᱫᱚ ᱱᱤᱛᱚᱜ ᱫᱚ ᱨᱟᱭᱨᱚᱝᱯᱩᱨ ᱜᱟᱲ ᱵᱟᱡᱟᱨ ᱨᱮᱱᱟᱜ ᱳᱯᱤ ᱢᱟᱨᱴ ᱨᱮ ᱠᱤᱪᱷᱩ ᱥᱟᱢᱟᱱ ᱠᱚ ᱠᱤᱨᱤᱧ ᱵᱟᱲᱟ ᱧᱚᱜ ᱦᱩᱭᱱᱟ᱾ ᱟᱫᱚ ᱠᱤᱨᱤᱧ ᱵᱟᱲᱟ ᱦᱩᱭ ᱠᱟᱛᱮ ᱜᱮ ᱱᱟᱦᱟᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ 2ᱴᱟ 53᱾ ᱟᱹᱰᱤ ᱜᱤᱧ ᱞᱮᱴ ᱜᱚᱫ ᱮᱱᱟ᱾ ᱟᱫᱚ ᱱᱤᱛᱚᱜ ᱫᱚ ᱱᱟᱦᱟᱜ ᱰᱟᱭᱨᱮᱠᱴ ᱚᱲᱟᱜ ᱩᱛᱟᱹᱨᱤᱧ ᱥᱮᱱᱚᱜᱼᱟ᱾ ᱟᱫᱚ ᱱᱩᱭ ᱵᱚᱠᱚᱧ ᱠᱚᱲᱟ ᱥᱟᱞᱟᱜ ᱧᱟᱯᱟᱢ ᱦᱩᱭᱱᱟ, ᱢᱮᱱᱫᱚ ᱯᱟᱨᱴᱤ, ᱟᱹᱰᱤ ᱫᱤᱱ ᱯᱚᱨᱮ᱾ ᱠᱟᱹᱴᱤᱡ ᱱᱮᱛᱮ ᱫᱷᱟᱨᱟ ᱢᱳᱵᱟᱭᱤᱞ ᱤᱧ ᱟᱹᱜᱩᱭᱮᱫᱼᱟ, ᱡᱮᱢᱚᱱ ᱵᱮᱥ ᱠᱞᱤᱭᱟᱨ ᱫᱷᱟᱨᱟ ᱧᱮᱞᱚᱜ ᱢᱮ᱾ ᱟᱨ ᱮᱱᱛᱮ ᱠᱷᱚᱱᱟᱜ ᱵᱷᱤᱰᱤᱭᱳᱧ ᱵᱮᱱᱟᱣ ᱠᱷᱟᱱ ᱢᱟ ᱯᱩᱨᱟᱹ ᱚᱱᱟ ᱪᱟᱸᱫᱚ ᱛᱟᱨᱟᱥ ᱛᱮ ᱵᱟᱝ ᱧᱮᱞ ᱴᱷᱤᱠᱟᱹᱜ ᱠᱟᱱᱟ, ᱵᱟᱠᱷᱟᱱ ᱵᱚᱸᱜᱟ ᱚᱠᱚᱭ ᱠᱟᱱᱟ ᱪᱮ ᱵᱟᱝ? ᱟᱫᱚ ᱯᱟᱨᱴᱤ ᱠᱟᱱᱟᱭ, ᱟᱹᱰᱤ ᱫᱤᱱ ᱯᱚᱨᱮ ᱧᱟᱯᱟᱢ ᱦᱩᱭᱱᱟ᱾ ᱟᱨ ᱡᱚᱭᱮᱱᱤᱝ ᱞᱮᱴᱟᱨ ᱦᱮᱡ ᱮᱱᱟ ᱪᱮ ᱵᱟᱝ ᱯᱟᱨᱴᱤ? ᱦᱮᱸ? ᱳᱰᱤᱥᱟ ᱯᱩᱞᱤᱥ ᱮᱠᱡᱟᱢ ᱮᱢ ᱞᱮᱫ ᱫᱚ, ᱡᱚᱭᱮᱱᱤᱝ ᱞᱮᱴᱟᱨ ᱟᱹᱣᱨᱤ ᱦᱤᱡᱩᱜᱼᱟ? ᱦᱤᱡᱩᱜᱼᱟ, ᱦᱤᱡᱩᱜᱼᱟ ᱛᱚ? ᱴᱷᱟᱹᱣᱠᱟᱹ ᱜᱮᱭᱟ ᱛᱚ? ᱴᱷᱟᱹᱣᱠᱟᱹ᱾ ᱟᱪᱪᱷᱟ, ᱴᱷᱤᱠ ᱜᱮᱭᱟ, ᱦᱳᱭ᱾ ᱡᱚᱭᱮᱱᱤᱝ ᱞᱮᱴᱟᱨ ᱞᱚᱜᱚᱱ ᱫᱷᱟᱨᱟ ᱦᱤᱡᱩᱜ ᱢᱟ᱾ ᱟᱨ ᱪᱟᱨ ᱪᱟᱠᱟ ᱜᱟᱹᱰᱤ ᱞᱟᱝ ᱠᱤᱨᱤᱧ ᱩᱛᱟᱹᱨᱟ᱾ ᱦᱳᱭ, ᱦᱳᱭ᱾ ᱪᱮᱫ ᱞᱟᱝ ᱠᱤᱨᱤᱧᱟ? BMW? ᱠᱤᱨᱤᱧ ᱟᱞᱟᱝ ᱡᱚᱛᱚᱣᱟᱜ᱾ ᱟᱫᱚ ᱱᱚᱜᱼᱚ ᱱᱚᱝᱠᱟ ᱯᱟᱨᱴᱤ ᱥᱟᱞᱟᱜ ᱧᱟᱯᱟᱢ ᱦᱩᱭ ᱟᱠᱟᱱᱟ᱾ ᱱᱚᱣᱟ ᱳᱯᱤ ᱢᱟᱨᱴ ᱨᱮᱞᱤᱧ ᱠᱤᱨᱤᱧ ᱵᱟᱲᱟ ᱠᱮᱫᱼᱟ ᱟᱹᱰᱤ ᱡᱮ᱾ ᱢᱟ ᱯᱟᱨᱴᱤ ᱫᱮᱠᱷᱟ ᱧᱚᱜ ᱠᱟᱱᱟ᱾ ᱦᱟᱱᱟ ᱥᱮᱛᱟᱜ ᱮᱢ ᱡᱚᱢᱟ? ᱦᱮᱸ? ᱦᱟᱱᱟ ᱥᱮᱛᱟᱜ ᱮᱢ ᱡᱚᱢᱟ? ᱱᱚᱣᱟ ᱫᱚ ᱚᱲᱟᱜ ᱦᱚᱲ ᱵᱟᱠᱷᱨᱟ, ᱱᱚᱣᱟ ᱫᱚ ᱟᱭᱳ ᱛᱟᱠᱚ ᱵᱟᱠᱷᱨᱟᱧ ᱤᱫᱤᱭᱮᱫᱼᱟ ᱡᱚᱢᱟᱜ᱾ ᱟᱭᱳ ᱮᱱᱟᱧ ᱢᱮᱛᱟ ᱫᱮᱭᱟ ᱛᱟᱦᱮᱸᱫ, ᱟᱫᱚ ᱚᱱᱟ ᱦᱤᱥᱟᱹᱵ ᱛᱮ ᱟᱭᱳ ᱵᱟᱠᱷᱨᱟ ᱡᱚᱢᱟᱜ᱾ ᱦᱮᱸ? ᱱᱚᱣᱟ ᱫᱚ ᱟᱢ ᱡᱚᱢ ᱢᱮ, ᱢᱤᱫᱴᱟᱝ, ᱢᱤᱫᱴᱟᱝ᱾ ᱦᱳᱭ᱾ ᱦᱳᱭ, ᱟᱫᱚ ᱠᱮᱠ ᱠᱟᱱᱟ᱾ ᱯᱮᱨᱮᱡ ᱟᱠᱟᱱᱟ ᱱᱚᱰᱮ, ᱯᱮ ᱫᱮᱠᱷᱟᱣ ᱵᱟᱭ ᱜᱟᱱᱚᱜᱼᱟ, ᱯᱮᱨᱮᱡ ᱟᱠᱟᱱᱟ ᱵᱷᱤᱛᱟᱹᱨ ᱨᱮ ᱜᱚᱴᱟ᱾ ᱟᱫᱚ ᱴᱷᱤᱠ ᱜᱮᱭᱟ, ᱩᱴᱷᱟᱹᱣ ᱩᱛᱟᱹᱨ ᱱᱤᱛᱚᱜ ᱫᱚᱞᱤᱧ ᱡᱮ ᱡᱟᱦᱟᱨᱚᱜᱼᱟ ᱱᱟᱦᱟᱜ ᱱᱚᱣᱟ ᱜᱟᱹᱰᱤ ᱛᱮᱜᱮ᱾ ᱜᱟᱹᱰᱤ ᱛᱮᱜᱮᱢ ᱦᱮᱡ ᱞᱮᱱᱟ ᱥᱮ? ᱦᱮᱸ᱾ KTM ᱛᱮ᱾ ᱟᱪᱪᱷᱟ᱾ ᱟᱨ ᱱᱟᱛᱮ ᱫᱚ ᱱᱟᱦᱟᱜ ᱥᱤᱫᱷᱟᱹ ᱥᱮᱱ ᱮᱱᱟ ᱛᱟᱵᱚᱱ ᱟᱞᱮ ᱟᱹᱛᱩ ᱱᱟᱦᱟᱜ, ᱢᱮᱱᱫᱚ ᱱᱚᱰᱮ ᱠᱷᱚᱱᱟᱜ 10 ᱠᱤᱞᱳᱢᱤᱴᱟᱨ ᱦᱩᱭᱩᱜᱼᱟ, ᱢᱮᱱᱫᱚ ᱟᱞᱮ ᱟᱹᱛᱩ ᱢᱟ ᱱᱟᱦᱟᱜ ᱠᱟᱫᱚᱬᱮ᱾ ᱟᱨ ᱱᱚᱛᱮ ᱫᱚ ᱱᱟᱦᱟᱜ ᱦᱩᱭᱩᱜ ᱠᱟᱱᱟ ᱨᱟᱭᱨᱚᱝᱯᱩᱨ ᱜᱟᱲ ᱵᱟᱡᱟᱨ ᱱᱟᱦᱟᱜ, ᱢᱮᱱᱫᱚ ᱮᱱᱛᱮ ᱫᱚ ᱱᱟᱦᱟᱜ ᱠᱤᱪᱷᱤ ᱡᱤᱞᱤᱧ ᱥᱮᱱ ᱠᱟᱛᱮ ᱫᱚ ᱜᱩᱞᱟᱹᱭ ᱧᱟᱢᱚᱜᱼᱟ, ᱤᱱᱟᱹ ᱯᱚᱨᱮ ᱮᱱᱛᱮ ᱨᱮ ᱫᱩᱨᱜᱟ ᱢᱚᱱᱰᱚᱯ, ᱤᱱᱟᱹ ᱯᱚᱨᱮ ᱦᱟᱱᱮ ᱵᱚᱥ ᱥᱴᱮᱱᱰ᱾ ᱟᱨ ᱱᱚᱰᱮ ᱫᱚ ᱱᱟᱦᱟᱜ ᱯᱟᱲᱟᱜ ᱠᱟᱱᱟ ᱳᱯᱤ ᱢᱟᱨᱴ᱾ ᱟᱨ ᱱᱚᱛᱮ ᱫᱚ ᱱᱟᱦᱟᱜ ᱢᱮᱱᱟᱜᱼᱟ ᱯᱟᱨᱴᱤ᱾ The next day. ᱟᱨ ᱛᱟᱵᱚᱱ ᱛᱮᱦᱮᱧ ᱫᱚ ᱱᱟᱦᱟᱜ 5 ᱛᱟᱹᱨᱤᱠᱷ ᱠᱟᱱᱟ, ᱢᱮᱱᱫᱚ ᱟᱞᱮ ᱟᱹᱛᱩ ᱥᱩᱨ ᱪᱟᱹᱱᱫᱤ ᱠᱷᱚᱱ ᱥᱯᱳᱨᱴ ᱢᱟᱦᱟ ᱫᱤᱱ ᱦᱚᱸ ᱫᱤᱱ ᱠᱟᱱᱟ ᱛᱮᱦᱮᱧ ᱫᱚ᱾ ᱟᱫᱚ ᱚᱲᱟᱜ ᱨᱮᱜᱮ ᱢᱤᱱᱟᱹᱧᱟ, ᱟᱨ ᱴᱟᱭᱤᱢ ᱫᱚ ᱱᱟᱦᱟᱜ ᱥᱟᱰᱮᱭᱮᱱᱟ 5ᱴᱟ 19, ᱟᱨ ᱠᱤᱪᱷᱩ ᱜᱷᱟᱹᱲᱤᱡ ᱯᱚᱨᱮ ᱠᱷᱟᱱ ᱫᱚ ᱱᱟᱦᱟᱜ ᱵᱮᱲᱟ ᱦᱚᱸᱭ ᱦᱟᱹᱥᱩᱨ ᱩᱛᱟᱹᱨᱚᱜᱼᱟ᱾ ᱟᱫᱚ ᱚᱱᱮ ᱚᱱᱠᱟ ᱛᱟᱵᱚᱱ ᱥᱤᱱ ᱠᱚᱢᱟᱧ ᱫᱮᱠᱷᱟᱣᱟᱫ ᱯᱮᱭᱟ, ᱧᱮᱞ ᱠᱮᱜᱼᱟ ᱯᱮ ᱛᱟᱵᱚᱱ᱾ ᱟᱨ ᱫᱩᱠ ᱥᱤᱱ ᱜᱮ ᱡᱟᱹᱥᱛᱤ ᱢᱟ ᱤᱧᱟᱹᱜ ᱢᱟ ᱪᱟᱹᱞᱩᱜ ᱠᱟᱱᱟ, ᱨᱟᱹᱥᱠᱟᱹ ᱥᱤᱱ ᱠᱚᱢᱟ ᱵᱟᱹᱧ ᱟᱹᱜᱩ ᱫᱟᱲᱮᱭᱟᱜ ᱠᱟᱱᱟ ᱵᱷᱤᱰᱤᱭᱳ ᱨᱮ᱾ ᱫᱩᱠ ᱥᱤᱱ ᱧᱮᱞ ᱧᱮᱞ ᱛᱮᱜᱮ ᱟᱯᱮ ᱦᱚᱸᱯᱮ ᱟᱹᱲᱤᱥ ᱪᱟᱵᱟᱭᱮᱱᱟ ᱯᱟᱞᱮᱱ᱾ ᱟᱨ ᱡᱟᱦᱟᱸ ᱦᱩᱭ ᱩᱛᱟᱹᱨᱚᱜ ᱠᱟᱱᱟ, ᱤᱧ ᱦᱚᱸᱧ ᱫᱮᱠᱷᱟᱣ ᱩᱛᱟᱹᱨ ᱟᱯᱮ ᱠᱟᱱᱟ, ᱟᱨ ᱵᱟᱹᱧ ᱫᱮᱠᱷᱟᱣ ᱯᱮ ᱛᱮᱦᱚᱸ ᱟᱯᱮ ᱦᱚᱸ ᱵᱟᱯᱮ ᱴᱷᱤᱠᱟᱹ ᱜᱚᱫ ᱫᱟᱲᱮᱭᱟᱜᱼᱟ᱾ ᱟᱫᱚ ᱡᱟᱹᱥᱛᱤ ᱫᱩᱠ ᱫᱚᱧ ᱵᱩᱡᱷᱟᱹᱣ ᱠᱮᱜᱼᱟ ᱛᱟᱵᱚᱱ, ᱡᱟᱦᱟᱸ ᱤᱧᱟᱹᱜ ᱟᱥᱟ ᱵᱷᱚᱨᱥᱟ ᱵᱚᱦᱩᱛ ᱛᱟᱦᱮᱸ ᱞᱮᱱᱟ, ᱮᱱᱠᱷᱟᱱ ᱚᱱᱟ ᱟᱥᱟ ᱵᱷᱚᱨᱥᱟ ᱵᱟᱭ ᱯᱩᱨᱟᱹᱣ ᱞᱮᱱᱟ ᱱᱮᱥ ᱫᱚ᱾ ᱢᱮᱱᱫᱚ ᱥᱟᱨᱡᱚᱢᱰᱤᱧ ᱢᱮᱱᱟ, ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ, ᱢᱮᱱᱫᱚ ᱡᱷᱟᱲᱠᱷᱚᱸᱰ ᱫᱤᱥᱚᱢ ᱨᱮᱱᱟᱜ ᱟᱹᱰᱤ ᱧᱩᱛᱩᱢᱟᱱ ᱴᱩᱨᱱᱟᱢᱮᱱᱴ, ᱱᱮᱥ ᱫᱚ ᱤᱧ ᱵᱟᱹᱧ ᱮᱴᱮᱱᱰ ᱫᱟᱲᱮᱭᱟᱜ ᱠᱟᱱᱟ᱾ ᱟᱥᱟ ᱛᱟᱦᱮᱸ ᱞᱮᱱᱟ ᱱᱮᱥ ᱫᱚᱧ ᱠᱷᱮᱞᱟ, ᱪᱮᱫᱟᱜ ᱥᱮ ᱠᱟᱞᱚᱢ ᱯᱟᱨᱚᱢ ᱟᱠᱟᱱ ᱥᱮᱨᱢᱟ ᱤᱧ ᱵᱟᱹᱧ ᱠᱷᱮᱞ ᱫᱟᱲᱮᱭᱟᱫᱼᱟ ᱛᱤ ᱯᱷᱮᱠᱪᱚᱨ ᱠᱷᱟᱹᱛᱤᱨ ᱛᱮ᱾ ᱟᱫᱚᱧ ᱢᱮᱱᱟ ᱱᱮᱥ ᱫᱚ ᱯᱩᱨᱟᱹᱯᱩᱨᱤ ᱯᱷᱤᱴ ᱛᱟᱦᱮᱸ ᱦᱩᱭᱩᱜᱼᱟ, ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱫᱚ ᱦᱟᱸᱜ ᱠᱷᱮᱞ ᱦᱩᱭᱩᱜ ᱜᱮᱭᱟ ᱢᱮᱱᱛᱮ ᱤᱧᱟᱹᱜ ᱟᱥᱟᱧ ᱫᱚᱦᱚ ᱞᱮᱫᱼᱟ᱾ ᱤᱠᱷᱟᱹᱱ ᱱᱮᱥ ᱦᱚᱸ ᱚᱱᱮ ᱚᱱᱠᱟ ᱤᱱᱡᱩᱨᱤ ᱠᱷᱟᱹᱛᱤᱨ ᱛᱮ ᱛᱟᱵᱚᱱ ᱱᱮᱥ ᱦᱚᱸ ᱵᱟᱹᱧ ᱠᱷᱮᱞ ᱫᱟᱲᱮᱭᱟᱫᱼᱟ, ᱟᱹᱰᱤ ᱫᱩᱠᱤᱧ ᱵᱩᱡᱷᱟᱹᱣᱮᱫᱼᱟ᱾ ᱟᱫᱚ ᱱᱚᱝᱠᱟ ᱫᱟᱬᱟ ᱵᱟᱲᱟ ᱦᱚᱸ ᱥᱮᱱᱚᱜ ᱦᱚᱸ ᱚᱱᱠᱟ ᱢᱚᱱᱮᱨᱮ ᱠᱟᱹᱴᱤᱡ ᱮᱴᱟᱜ ᱜᱤᱧ ᱵᱩᱡᱷᱟᱹᱣᱮᱫᱼᱟ ᱛᱟᱵᱚᱱ, ᱪᱮᱫᱟᱜ ᱥᱮ ᱢᱟᱲᱟᱝ ᱦᱚᱸ ᱮᱭᱥᱮ ᱫᱟᱬᱟ ᱵᱟᱲᱟ ᱜᱮ ᱵᱟᱹᱧ ᱠᱷᱮᱞ ᱞᱟᱜᱼᱟ, ᱮᱭᱥᱮ ᱜᱤᱧ ᱥᱮᱱ ᱞᱮᱱᱟ, ᱟᱨ ᱱᱚᱣᱟ ᱫᱷᱟᱣ ᱦᱚᱸ ᱮᱭᱥᱮ ᱜᱤᱧ ᱥᱮᱱᱚᱜ ᱠᱷᱟᱱ ᱤᱧᱟᱹᱜ ᱢᱚᱱᱮ ᱨᱮᱦᱚᱸ ᱠᱩᱥᱤ ᱵᱟᱹᱧ ᱵᱩᱡᱷᱟᱹᱣᱟ᱾ ᱟᱫᱚᱧ ᱢᱮᱱᱟ ᱱᱮᱥ ᱫᱚ ᱱᱚᱜᱼᱚ ᱱᱚᱝᱠᱟ ᱤᱱᱡᱩᱨᱤ ᱠᱷᱟᱹᱛᱤᱨ ᱛᱮ ᱟᱨ ᱚᱱᱠᱟ ᱫᱟᱬᱟ ᱵᱟᱲᱟ ᱦᱚᱸ ᱵᱟᱭ ᱥᱮᱱᱚᱜ ᱥᱟᱱᱟᱧ ᱠᱟᱱᱟ᱾ ᱟᱫᱚ ᱚᱱᱟᱜᱮ ᱟᱥᱟ ᱵᱷᱚᱨᱥᱟ ᱡᱟᱦᱟᱸ ᱤᱧᱟᱹᱜ ᱛᱟᱦᱮᱸ ᱞᱮᱱᱟ ᱥᱟᱨᱡᱚᱢ ᱵᱮᱲᱟ ᱯᱷᱩᱴᱵᱚᱞ ᱴᱩᱨᱱᱟᱢᱮᱱᱴ ᱱᱮᱥᱤᱧ ᱠᱷᱮᱞᱟ ᱢᱮᱱᱛᱮ, ᱚᱱᱟ ᱟᱥᱟ ᱵᱷᱚᱨᱥᱟ ᱟᱥᱟ ᱨᱮᱜᱮ ᱛᱟᱦᱮᱸᱭᱮᱱᱟ᱾ ᱱᱮᱥ ᱢᱟᱱᱮ 2 ᱥᱮᱨᱢᱟ ᱠᱚᱱᱴᱤᱱᱤᱭᱩ ᱦᱩᱭᱱᱟ ᱵᱟᱹᱧ ᱠᱷᱮᱞ ᱫᱟᱲᱮᱭᱟᱫᱼᱟ᱾ ᱟᱨ ᱠᱟᱞᱚᱢ ᱦᱚᱸ ᱱᱚᱜᱼᱚ ᱱᱚᱝᱠᱟ ᱮᱱᱛᱮᱫ ᱠᱟᱞᱚᱢᱟᱜ ᱠᱟᱛᱷᱟ ᱦᱚᱸ ᱵᱟᱭ ᱨᱚᱲᱚᱜᱚᱜᱼᱟ, ᱪᱮᱫ ᱦᱩᱭᱩᱜᱼᱟ ᱪᱮᱫ ᱵᱟᱝᱟ᱾ ᱟᱫᱚ ᱚᱱᱮ ᱚᱱᱠᱟ ᱫᱩᱠ ᱢᱟ ᱵᱩᱡᱷᱟᱹᱜ ᱠᱟᱱ ᱜᱮᱭᱟ, ᱟᱨ ᱪᱤᱠᱟᱹᱢ, ᱚᱱᱟ ᱩᱭᱦᱟᱹᱨ ᱠᱟᱛᱮᱫ ᱦᱚᱸ ᱵᱟᱭ ᱜᱟᱱᱚᱜᱼᱟ᱾ ᱟᱫᱚ ᱚᱲᱟᱜ ᱨᱮᱜᱮ ᱢᱤᱱᱟᱹᱧᱟ ᱛᱟᱵᱚᱱ᱾ ᱟᱫᱚ ᱞᱚᱜᱚᱱ ᱫᱷᱟᱨᱟ ᱱᱚᱜᱼᱚᱭ ᱴᱨᱤᱴᱢᱮᱱᱴ ᱠᱚᱦᱚᱸ ᱪᱟᱹᱞᱩ ᱟᱠᱟᱱᱟ᱾ ᱚᱱᱮ ᱱᱟᱦᱟᱜ ᱡᱟᱸᱜᱟ ᱦᱚᱞᱟ ᱠᱚ ᱵᱮᱱᱰᱮᱡᱽ ᱟᱠᱟᱫᱤᱧᱟ, ᱟᱨ ᱜᱟᱯᱟ ᱱᱟᱦᱟᱜ ᱟᱨᱦᱚᱸ ᱢᱮᱰᱤᱠᱮᱞ ᱥᱮᱱ ᱧᱚᱜ ᱦᱩᱭᱩᱜᱼᱟ᱾ ᱟᱫᱚ ᱱᱤᱛᱚᱜ ᱫᱚ ᱱᱟᱦᱟᱜ ᱵᱮᱥ ᱫᱚ ᱱᱟᱦᱟᱜ ᱵᱮᱥᱚᱜᱼᱟ ᱞᱚᱜᱚᱱ ᱜᱮ ᱱᱟᱦᱟᱜ, ᱪᱮᱫᱟᱜ ᱥᱮ ᱢᱟᱲᱟᱝ ᱥᱮᱫ ᱯᱷᱩᱞᱟᱹᱣ ᱞᱮᱱᱟ, ᱚᱱᱟ ᱢᱟᱭᱟᱝ ᱡᱟᱦᱟᱸ ᱜᱟᱝ ᱞᱮᱱᱟ, ᱚᱱᱟ ᱦᱤᱥᱟᱹᱵ ᱛᱮᱜᱮ ᱱᱟᱦᱟᱜ ᱞᱚᱜᱚᱱ ᱢᱟᱲᱟᱝ ᱨᱮᱜᱮ ᱦᱩᱱᱟᱹᱝ ᱚᱰᱚᱠ ᱠᱮᱫ ᱠᱷᱟᱱ ᱦᱩᱱᱟᱹᱝ ᱢᱟᱭᱟᱝ, ᱚᱱᱟ ᱜᱟᱝ ᱢᱟᱭᱟᱝ, ᱮᱱᱠᱷᱟᱱ ᱫᱚ ᱦᱩᱱᱟᱹᱝ ᱵᱮᱥ ᱠᱚᱜ ᱜᱮᱪᱚᱝ᱾ ᱮᱱᱠᱷᱟᱱ ᱤᱧ ᱢᱮᱱᱟ ᱱᱟᱦᱟᱜ ᱨᱟᱱ ᱡᱚᱢ ᱛᱮ ᱵᱮᱥᱚᱜᱼᱟ, ᱨᱟᱱ ᱡᱚᱢ ᱛᱮᱦᱚᱸ ᱵᱟᱭ ᱵᱮᱥ ᱞᱮᱱᱠᱷᱟᱱ ᱞᱟᱥᱴ ᱚᱯᱥᱚᱱ ᱚᱱᱟ ᱜᱮ ᱛᱟᱦᱮᱸ ᱞᱮᱱᱟ ᱡᱮ ᱢᱟᱭᱟᱝ ᱚᱰᱚᱠ ᱦᱩᱭᱩᱜᱼᱟ, ᱚᱯᱟᱨᱮᱥᱚᱱ ᱯᱟᱲᱟᱜᱼᱟ᱾ ᱮᱱᱠᱷᱟᱱ ᱚᱱᱮ ᱚᱱᱠᱟ ᱚᱯᱟᱨᱮᱥᱚᱱ ᱠᱟᱛᱮᱫ ᱱᱟᱦᱟᱜ ᱚᱰᱚᱠ ᱦᱩᱭᱱᱟ ᱛᱟᱵᱚᱱ᱾ ᱟᱫᱚ ᱴᱷᱤᱠ ᱜᱮᱭᱟ, ᱵᱮᱥᱚᱜ ᱱᱟᱦᱟᱜ ᱤᱧ, ᱟᱯᱮᱭᱟᱜ ᱟᱥᱤᱨᱵᱟᱫᱽ ᱛᱟᱦᱮᱱ ᱢᱟ, ᱟᱯᱮᱭᱟᱜ ᱜᱚᱨᱚᱡᱽ ᱫᱩᱞᱟᱹᱲ ᱛᱟᱦᱮᱱ ᱢᱟ, ᱟᱨ ᱡᱟᱦᱟᱸ ᱦᱩᱭᱩᱜ ᱨᱮᱱᱟᱜ ᱠᱟᱛᱷᱟ ᱚᱱᱟ ᱫᱚ ᱦᱩᱭᱩᱜ ᱜᱮᱭᱟ, ᱤᱧ ᱢᱮᱱ ᱠᱟᱛᱮᱫ ᱦᱚᱸ ᱚᱱᱟ ᱫᱚ ᱵᱟᱹᱧ ᱥᱟᱦᱟ ᱜᱤᱰᱤ ᱫᱟᱲᱮᱭᱟᱜᱼᱟ᱾ ᱟᱫᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾